ᱚᱸᱰᱮ ᱫᱚ ᱞᱟᱹᱭ ᱫᱚ ᱵᱟᱝ᱾ ᱮᱵᱷᱮᱱ ᱫᱚ ᱟᱞᱮ ᱫᱚᱞ ᱠᱟᱱᱟᱭᱟ᱾ ᱛᱟᱦᱚᱞᱮ ᱟᱞᱚᱢ ᱡᱟ ᱵᱮᱠᱟᱨ᱾ ᱮ, ᱟᱢ ᱫᱚᱢ ᱚᱞ ᱫᱟᱲᱮᱭᱟᱜᱼᱟ? ᱮᱵᱷᱮᱱ ᱢᱮᱱᱟᱭᱟ ᱛᱚ᱾ ᱮ, ᱛᱤᱱ ᱵᱟᱢ ᱛᱟᱦᱮᱱᱟ? ᱚᱞ ᱫᱟᱲᱮᱭᱟᱜᱼᱟ? ᱮᱵᱷᱮᱱ ᱴᱚᱯ᱾ ᱦᱮᱸ ᱛᱚ, ᱫᱩ ᱪᱟᱞᱟᱜ ᱯᱮ, ᱫᱩ, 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 ᱫᱩ᱾ ᱪᱟᱞᱟᱣ ᱦᱚᱪᱚ ᱟᱠᱚ ᱢᱮ ᱱᱩᱠᱩ᱾ ᱚᱠᱚᱭ ᱠᱚ ᱵᱟᱲᱟᱭ ᱠᱟᱱᱟ? ᱵᱚᱲᱚ ᱵᱚᱲᱚ ᱠᱳᱞ ᱠᱟᱠᱚ ᱢᱮ ᱫᱚ᱾ ᱵᱚᱲᱚ ᱵᱚᱲᱚ ᱠᱳᱞ᱾ ᱥᱮᱨᱢᱟ ᱱᱚᱰᱮ᱾ ᱦᱮᱸ, ᱥᱮᱨᱢᱟ ᱱᱚᱰᱮ᱾ ᱦᱮᱸ ᱢᱟ, ᱡᱟᱦᱟᱸᱴᱟᱜ ᱨᱮᱜᱮ ᱵᱚᱞᱚ ᱦᱚᱪᱚ ᱟᱠᱚ ᱢᱮᱥᱮ᱾ ᱠᱷᱟᱛᱟ ᱩᱱᱟᱹᱜ ᱢᱮᱱᱟᱜᱼᱟ᱾ ᱮ, ᱪᱟ ᱢᱮ ᱫᱩ᱾ ᱪᱟ ᱢᱮ ᱫᱩ᱾ ᱛᱟ ᱱᱚᱣᱟ ᱴᱳᱴᱳ᱾ ᱵᱤᱥᱟᱞ ᱫᱚ ᱵᱟᱝ ᱜᱟᱱ ᱜᱮ, ᱜᱮᱴ ᱮ ᱟᱢ ᱜᱮ᱾ ᱪᱟᱯ ᱯᱮ ᱫᱚ, ᱪᱟ᱾ ᱮ, ᱵᱚᱲᱚ ᱜᱚᱰᱟ ᱨᱮᱱᱟᱜ ᱥᱟᱫᱟ ᱤᱭᱟᱹ ᱨᱮ ᱚᱞ ᱢᱮ᱾ ᱦᱮᱸ, ᱱᱩᱠᱩ ᱟᱹᱰᱤ ᱥᱩᱨ ᱨᱮᱠᱚ ᱛᱟᱦᱮᱱᱟ, ᱞᱟᱹᱭ ᱟᱠᱚ᱾ ᱩᱱᱠᱩ ᱠᱚ ᱛᱟᱦᱮᱱ ᱠᱟᱱᱟ ᱱᱚᱣᱟ ᱫᱚ᱾ ᱮ, ᱢᱤᱫᱴᱟᱝ ᱠᱷᱟᱛᱟ ᱱᱚᱰᱮ ᱫᱚᱦᱚᱭ ᱢᱮ᱾ ᱮ, ᱢᱤᱫᱴᱟᱝ ᱠᱷᱟᱛᱟ ᱫᱮ ᱥᱮ᱾ ᱠᱷᱟᱛᱟ ᱱᱚᱰᱮ ᱫᱚᱦᱚ ᱢᱮ᱾ ᱢᱤᱫᱴᱟᱝ ᱜᱮ᱾ ᱵᱚᱲᱚ ᱠᱚᱫᱚ ᱠᱚ ᱚᱞ ᱫᱟᱲᱮᱭᱟᱜᱼᱟ᱾ ᱞᱚᱥᱚ, ᱞᱚᱥᱚᱫᱟ, ᱞᱚᱥᱚᱫᱟ, ᱡᱤᱛᱟᱹᱜ ᱛᱟᱞᱟᱝ ᱢᱮ, ᱥᱚᱢᱢᱟᱱ ᱛᱮ ᱫᱚᱦᱚᱭ ᱛᱟᱞᱟᱝ ᱢᱮ᱾ ᱚᱠᱚᱭᱮ ᱪᱤᱠᱟᱹᱭᱮᱫᱟ? ᱮᱲᱮ ᱫᱩᱢᱟᱹ ᱵᱟᱪᱪᱟ᱾ ᱮᱲᱮ ᱪᱟᱞᱟᱜ ᱢᱮ, ᱪᱚ, ᱮᱲᱮ ᱞᱟᱝ ᱞᱟᱡᱮᱫ ᱢᱮᱭᱟ ᱚᱱᱛᱮ᱾ ᱦᱤᱡᱩᱜ ᱛᱟᱠᱚᱣᱟ, ᱫᱩᱠᱩ ᱠᱚ ᱦᱤᱡᱩᱜ ᱛᱟᱠᱚᱣᱟ᱾ ᱢᱚᱱᱮ ᱨᱮ ᱫᱩᱠᱩ ᱠᱚ ᱦᱤᱡᱩᱜᱼᱟ᱾ ᱮᱭ, ᱧᱩᱛᱩᱢ ᱫᱚ ᱞᱟᱜᱟᱜᱼᱟ᱾ ᱤᱧ ᱥᱟᱹᱜᱩᱱᱟ ᱵᱟᱭ ᱧᱟᱢ ᱞᱮᱫᱮ ᱛᱮ ᱟᱹᱜᱩ ᱞᱟᱭ ᱠᱷᱟᱱ ᱟᱹᱰᱤ ᱡᱳᱨ ᱥᱮ ᱪᱟᱜ ᱛᱟᱞᱟᱝ ᱢᱮ᱾ ᱚᱞ ᱫᱚᱭ ᱚᱞ ᱠᱮᱭᱟ, ᱮᱱᱟᱱᱚᱜ ᱚᱞ ᱫᱚᱭ ᱚᱞ᱾ ᱠᱮᱢᱮᱨᱟᱭ ᱥᱟᱵ ᱠᱮᱫᱟᱭ ᱥᱮ᱾ ᱦᱚᱯᱚᱱ ᱦᱚᱯᱚᱱ ᱧᱩᱛᱩᱢ ᱵᱟ? ᱞᱟᱦᱟ ᱥᱮᱫ ᱜᱮᱠᱚ ᱪᱟᱜ ᱠᱟᱱᱟ᱾ ᱧᱮᱞ ᱮᱫᱟ ᱠᱚ᱾ ᱟᱞᱚᱯᱮ ᱤᱭᱟᱹᱭᱟ, ᱟᱠᱚ ᱛᱮᱜᱮ ᱠᱚ ᱤᱭᱟᱹ ᱦᱚᱪᱚ ᱟᱠᱚ᱾ ᱟᱨᱟᱢ ᱥᱮ ᱚᱞ ᱯᱮ, ᱟᱨᱟᱢ ᱥᱮ᱾ ᱟᱨᱟᱢ ᱥᱮ ᱚᱞ ᱯᱮ᱾ ᱦᱮᱸ, ᱢᱤᱫ ᱡᱚᱢᱟ ᱯᱟᱲᱟᱣ ᱟᱞᱮ᱾ ᱟᱞᱚᱯᱮ ᱞᱟᱸᱫᱟᱭᱟ, ᱟᱞᱚᱯᱮ ᱰᱤᱥᱴᱟᱵ ᱠᱚᱣᱟ᱾ ᱩᱱᱠᱩ ᱰᱤᱥᱴᱟᱵ ᱜᱮ ᱥᱚᱵ ᱜᱮ᱾ ᱟᱞᱚᱯᱮ ᱞᱟᱸᱫᱟᱭᱟ᱾ ᱢᱤᱫ ᱥᱮᱱ ᱛᱮ ᱚᱞ ᱯᱮ, ᱟᱞᱚᱯᱮ ᱛᱷᱩᱠᱩ ᱛᱷᱩᱠᱩᱣᱟ᱾ ᱚᱱᱠᱟ ᱫᱚ ᱵᱟᱝ ᱜᱟᱱᱚᱜᱼᱟ᱾ ᱦᱮᱸ᱾ ᱦᱟᱱᱛᱮ ᱢᱮᱥᱮ᱾ ᱦᱟᱱᱛᱮ, ᱦᱟᱱᱛᱮ, ᱦᱟᱱᱛᱮ᱾ ᱩᱭᱩᱝ ᱵᱟᱝ ᱦᱩᱭᱩᱜ ᱠᱟᱱᱟ᱾ ᱤᱧ ᱞᱟᱹᱭᱟᱭ ᱠᱟᱱᱟ ᱠᱳᱱᱳ? ᱵᱟᱝ, ᱩᱭᱩᱝ ᱫᱚ ᱵᱟᱝ ᱜᱟᱱᱚᱜᱼᱟ᱾ ᱩᱭᱩᱝ ᱫᱚ ᱵᱟᱝ ᱜᱟᱱᱚᱜᱼᱟ᱾ ᱧᱟᱢ ᱵᱟᱲᱟ ᱠᱟᱫᱟ ᱦᱟᱯᱮ᱾ ᱵᱷᱟᱜᱮ ᱛᱮ ᱚᱞ ᱢᱮ ᱟᱢ ᱫᱚ᱾ ᱟᱢ ᱫᱚ ᱚᱞ ᱢᱮ, ᱵᱷᱟᱜᱮ ᱛᱮ ᱚᱞ ᱢᱮ᱾ ᱛᱟᱭᱱᱚᱢ ᱛᱮᱜᱮᱢ ᱯᱟᱥ ᱫᱟᱲᱮᱭᱟᱜᱼᱟ᱾ ᱟᱢ ᱫᱚ ᱱᱤᱡᱮ ᱛᱮ ᱚᱞ ᱤᱫᱤ ᱛᱟᱵᱚᱱ ᱢᱮ᱾ ᱟᱢ ᱫᱚ ᱚᱞ ᱛᱟᱞᱟᱝ ᱢᱮᱭᱟ᱾ ᱧᱟᱢ ᱛᱟᱞᱟᱝ ᱢᱮ᱾ ᱟᱹᱴᱩ ᱯᱟᱹᱴᱩ ᱨᱮᱱᱟᱜ ᱫᱚᱨᱠᱟᱨ ᱵᱟᱹᱱᱩᱜᱼᱟ᱾ ᱮᱠᱷᱚᱱᱳ ᱚᱞ ᱢᱮ ᱵᱷᱟᱜᱮ ᱴᱷᱤᱠ᱾ ᱟᱨ ᱴᱩᱯᱤ ᱠᱚᱫᱚ ᱦᱟᱞᱟᱝ ᱤᱫᱤ ᱯᱮ, ᱯᱮᱱ ᱴᱩᱯᱤ ᱠᱚᱫᱚ᱾ ᱦᱟᱯᱮ ᱟᱫᱚ ᱠᱚ ᱢᱤᱞᱟᱹᱣᱟ ᱥᱮ ᱪᱮᱫ? ᱚᱱᱛᱮ ᱦᱩᱭ ᱠᱟᱱ ᱛᱟᱞᱟᱝ ᱢᱟ᱾ ᱨᱮᱡᱟᱞᱴ ᱦᱚᱸ ᱧᱮᱞ ᱦᱩᱭᱩᱜᱼᱟ ᱚᱸᱰᱮ᱾ ᱳᱭ ᱵᱟᱨᱭᱟ ᱢᱮᱱᱟᱜ ᱠᱤᱱᱟᱹ᱾ ᱦᱟᱱᱛᱮᱱ ᱠᱤᱱ ᱞᱟᱹᱭᱮᱫ ᱠᱤᱱᱟ, ᱦᱟᱱᱛᱮᱱ ᱠᱤᱱ᱾ ᱯᱷᱟᱥᱴ ᱥᱮᱠᱮᱱᱰ ᱟᱹᱵᱤᱱ ᱵᱤᱱ ᱧᱟᱢᱟ ᱢᱟ ᱮᱠᱫᱚᱢ᱾ ᱚᱞ ᱢᱮ᱾ ᱚᱞ ᱢᱮ ᱭᱟ ᱰᱷᱮᱨ ᱢᱟ᱾ ᱚᱞ ᱢᱮ, ᱠᱳᱱᱳ ᱴᱮᱱᱥᱚᱱ ᱵᱟᱹᱱᱩᱜᱼᱟ ᱢᱟ᱾ ᱟᱢ ᱫᱚ ᱚᱞ ᱛᱮᱜᱮ ᱯᱷᱚᱞ ᱪᱟᱵᱟᱜ᱾ ᱵᱟᱵᱟ ᱨᱮ᱾ ᱢᱚᱱᱮ ᱛᱟᱦᱮᱸ ᱫᱚᱨᱠᱟᱨ᱾ ᱚᱱᱟ ᱫᱚ ᱵᱟᱝ ᱜᱟᱱᱚᱜᱼᱟ᱾ ᱥᱩᱨᱩᱜ ᱨᱮ ᱦᱟᱱᱛᱮ᱾ ᱯᱩᱨᱟᱹ ᱥᱟᱹᱜᱩᱱ᱾ ᱦᱟᱯᱮᱭᱟ, ᱦᱟᱯᱮ, ᱦᱟᱯᱮ᱾ ᱦᱟᱯᱮ, ᱯᱟᱪᱮ ᱯᱷᱟᱥᱚᱜ ᱠᱚ ᱱᱟᱜ ᱠᱷᱟᱱ ᱱᱩᱠᱩ ᱯᱟᱪᱮ ᱜᱮ᱾ ᱯᱷᱟᱥᱚᱜ ᱱᱩᱠᱤᱱ ᱜᱮ ᱦᱟᱸᱜ ᱠᱷᱟᱱ᱾ ᱵᱟᱲᱟᱭ ᱛᱮ ᱩᱱᱠᱩ ᱫᱚ ᱢᱚᱱᱮ ᱯᱩᱭᱞᱩ ᱫᱚ ᱵᱟᱭ ᱚᱞ ᱟᱠᱟᱫᱟᱭ, ᱚᱱᱟ ᱫᱚ ᱵᱩᱡᱽ ᱫᱟᱢ, ᱮᱠᱟᱞ ᱦᱤᱲᱤᱧ ᱥᱟᱱᱟ ᱠᱟᱱᱟ᱾ ᱵᱩᱡᱽ ᱠᱚᱜᱼᱟᱭ ᱛᱚ᱾ ᱦᱮᱸ ᱢᱟ, ᱱᱩᱠᱩ ᱜᱮᱠᱚ ᱯᱷᱟᱥᱚᱜᱼᱟ ᱢᱟ᱾ ᱮ ᱥᱟᱹᱜᱩᱱ, ᱟᱫᱚ ᱵᱮᱨᱮᱫ ᱛᱮ ᱦᱤᱡᱩᱜ ᱢᱮ ᱵᱚᱞᱮ᱾ ᱫᱟᱹᱲ ᱢᱮ, ᱫᱟᱹᱲ ᱢᱮ᱾ ᱯᱚᱨᱤᱠᱠᱷᱟ ᱫᱚ ᱪᱤᱠᱟᱹ? ᱵᱟᱵᱚᱱ᱾ ᱪᱮᱫ ᱞᱟᱹᱜᱤᱫ ᱯᱮ ᱦᱮᱡ ᱠᱟᱱᱟ? ᱟᱫᱚ ᱫᱟᱬᱟᱱ?